ᱟᱨ ᱱᱚᱜᱼᱚᱭ ᱜᱚᱝᱜᱟ ᱛᱩᱯᱩᱱ ᱦᱮᱡ ᱦᱩᱭ ᱠᱟᱱᱟ᱾ ᱞᱟᱦᱟ ᱵᱟᱨ ᱦᱮᱡ ᱦᱩᱭ ᱞᱮᱱᱟ, ᱯᱩᱨᱟᱹ ᱪᱮᱛᱟᱱ ᱫᱷᱟᱹᱵᱤᱡ ᱫᱟᱜ ᱛᱟᱦᱮᱸ ᱠᱟᱱᱟ᱾ ᱟᱨ ᱱᱤᱛᱚᱜ ᱫᱚ ᱟᱹᱰᱤ ᱩᱛᱟᱹᱨ ᱵᱟᱡᱟᱜ ᱠᱟᱱᱟ, 3ᱴᱟ ᱵᱟᱡᱟᱜ ᱠᱟᱱᱟ, 3:30᱾ ᱞᱟᱛᱟᱨ ᱨᱟᱠᱟᱵ ᱦᱮᱡ ᱠᱟᱱᱟ ᱫᱟᱜ, ᱛᱩᱯᱩᱱ ᱦᱩᱭᱩᱜ ᱠᱟᱱᱟ ᱮᱠᱫᱚᱢ᱾ ᱱᱚᱸᱰᱮ ᱠᱷᱚᱱᱟᱜ ᱮᱢᱥ ᱨᱮᱱᱟᱜ ᱫᱟᱜ ᱪᱟᱞᱟᱜ ᱠᱟᱱᱟ ᱱᱚᱸᱰᱮ᱾ ᱮᱠᱫᱚᱢ ᱪᱟᱵᱟ ᱩᱛᱟᱹᱨ ᱟᱠᱟᱱᱟ ᱫᱟᱜ᱾ ᱛᱤᱱᱟᱹᱜ ᱞᱟᱛᱟᱨ, ᱦᱟᱱᱮ ᱧᱮᱞ ᱢᱮ ᱜᱟᱹᱦᱤᱨ᱾ ᱟᱨ ᱵᱚᱪᱷᱚᱨ ᱨᱮ ᱥᱟᱠᱨᱟᱛ ᱨᱮ ᱢᱤᱫ ᱫᱷᱟᱣ ᱛᱩᱯᱩᱱ ᱦᱩᱭᱩᱜ ᱜᱮᱭᱟ ᱜᱚᱝᱜᱟ, ᱚᱱᱟᱛᱮ ᱜᱚᱝᱜᱟ ᱛᱩᱯᱩ ᱦᱮᱡ ᱦᱩᱭ ᱠᱟᱱᱟ᱾ ᱟᱨ ᱛᱮᱦᱮᱧ ᱫᱚ ᱜᱟᱹᱲᱤ ᱮᱱᱮᱡ ᱠᱟᱱᱟ ᱟᱨᱠᱤ᱾ ᱦᱚᱞᱟ ᱡᱟ ᱨᱮᱭᱟᱲ ᱠᱟᱱ ᱛᱟᱦᱮᱸᱫ᱾ ᱦᱳᱭ, ᱫᱚᱢᱮ ᱨᱮᱭᱟᱲ ᱠᱟᱱᱛᱮ ᱠᱚᱢ ᱠᱟᱱᱟ ᱠᱚ ᱠᱟᱹᱴᱤᱡ ᱦᱚᱲ᱾ ᱮᱛᱚ ᱨᱮᱭᱟᱲ ᱠᱟᱱᱟ, ᱦᱚᱞᱟ ᱠᱷᱚᱱᱟᱜ ᱨᱮᱭᱟᱲ ᱟᱨᱟᱢᱵᱚ ᱟᱠᱟᱱᱟ᱾ ᱜᱚᱝᱜᱟ ᱛᱩᱯᱩᱱ ᱠᱚ ᱵᱚᱦᱩ ᱦᱚᱲ ᱵᱟᱠᱚ ᱦᱮᱡ ᱟᱠᱟᱱᱟ, ᱨᱮᱭᱟᱲ ᱛᱮ᱾ ᱵᱤᱥᱟᱞ ᱨᱮᱭᱟᱲ᱾ ᱱᱚᱜᱼᱚᱭ ᱱᱤᱛᱚᱜ ᱠᱟᱹᱴᱤᱡ ᱵᱮᱲᱟᱭ ᱨᱟᱠᱟᱵ ᱟᱠᱟᱱᱟ, ᱵᱟᱠᱷᱟᱱ ᱫᱚ ᱮᱠᱫᱚᱢ 12ᱴᱟ, 2ᱴᱟ ᱫᱷᱟᱹᱵᱤᱡ ᱫᱚ, 2ᱴᱟ ᱫᱷᱟᱹᱵᱤᱡ ᱠᱳᱱᱳ ᱤᱭᱟᱹ ᱜᱮ ᱵᱟᱝ ᱛᱟᱦᱮᱸ ᱠᱟᱱᱟ᱾ ᱦᱳᱭ᱾ ᱱᱚᱜᱼᱚᱭ ᱱᱤᱛᱚᱜ ᱛᱩᱯᱩ ᱦᱩᱭᱱᱟ, ᱛᱩᱯᱩᱭᱱᱟᱞᱤᱧ᱾ ᱫᱚᱢᱮ ᱨᱮᱭᱟᱲ ᱵᱩᱡᱷᱟᱹᱜ ᱠᱟᱱᱟ, ᱵᱟᱹᱲᱤᱭᱟᱹ ᱛᱮ ᱛᱩᱯᱩ ᱦᱩᱭᱱᱟ᱾ ᱫᱷᱩᱯ ᱫᱷᱩᱯ᱾ ᱛᱚ ᱥᱤᱛᱩᱝ ᱨᱮ ᱫᱩᱲᱩᱵ ᱦᱩᱭ ᱠᱟᱱᱟ ᱠᱟᱹᱡ ᱛᱟᱞᱟᱝ᱾ ᱥᱟᱠᱨᱟᱛ ᱧᱩᱛᱩᱢ ᱛᱮᱢᱟ ᱛᱩᱯᱩ ᱜᱮ ᱦᱩᱭᱩᱜ ᱜᱮᱭᱟ, ᱚᱱᱟᱛᱮ ᱜᱚᱝᱜᱟ ᱛᱩᱯᱩᱱ ᱦᱮᱡ ᱦᱩᱭᱱᱟ᱾ ᱢᱚᱱᱮ ᱠᱮᱜᱼᱟ ᱞᱤᱧ ᱪᱚᱞᱚ ᱛᱮᱦᱮᱧ ᱨᱮᱦᱚᱸ ᱞᱟᱝ ᱛᱩᱯᱩ ᱠᱚᱜ ᱞᱮᱜᱮ ᱥᱟᱠᱨᱟᱛ ᱧᱩᱛᱩᱢ ᱛᱮ, ᱚᱱᱟᱛᱮ ᱪᱩᱲᱢᱟᱲ ᱠᱟᱹᱡ ᱫᱮᱨᱤᱭᱮᱱᱟ᱾ ᱛᱚ ᱦᱮᱸ, ᱟᱨ ᱦᱚᱞᱟ ᱥᱤᱛᱩᱝ ᱮᱠᱫᱚᱢ ᱵᱟᱝ ᱛᱟᱦᱮᱸ ᱠᱟᱱᱟ, ᱚᱱᱟ ᱛᱮᱜᱮ ᱛᱮᱦᱮᱧ ᱫᱚ ᱦᱮᱡ᱾ ᱪᱚ ᱧᱩᱛᱩᱢ ᱦᱚᱞᱟ ᱵᱟᱝ ᱨᱮᱦᱚᱸ ᱪᱤᱠᱟᱹ ᱠᱟᱱᱟ, ᱥᱟᱠᱨᱟᱛ ᱛᱚ ᱢᱮᱱᱟᱜ ᱜᱮᱭᱟ᱾ ᱛᱚ ᱱᱤᱛᱚᱜ ᱦᱚᱸ ᱥᱟᱠᱨᱟᱛ ᱨᱮᱱᱟᱜ ᱪᱟᱹᱞᱩᱜ ᱠᱟᱱ ᱜᱮᱭᱟ ᱵᱟᱝ? ᱥᱟᱠᱨᱟᱛ ᱢᱟ ᱪᱟᱹᱞᱩᱜ ᱠᱟᱱ ᱜᱮᱭᱟ, ᱚᱱᱟ ᱛᱮᱞᱤᱧ ᱢᱚᱱᱮ ᱠᱮᱜᱼᱟ᱾ ᱛᱚ ᱛᱮᱦᱮᱧ ᱨᱮᱦᱚᱸ ᱞᱟᱝ ᱪᱟᱞᱟᱜᱼᱟ᱾ ᱦᱮᱸ, ᱟᱨ ᱤᱧᱟᱹᱜ ᱱᱚᱣᱟ ᱵᱞᱚᱜ ᱫᱚ ᱢᱤᱫ ᱫᱤᱱ ᱥᱚᱢᱚᱭ ᱞᱟᱜᱟᱜ ᱜᱮᱭᱟ᱾ ᱛᱚ ᱡᱟᱭᱦᱳᱠ, ᱡᱩᱫᱤ ᱦᱚᱸ ᱥᱟᱶᱛᱮ ᱢᱮᱱᱟᱜ ᱯᱮᱭᱟ ᱟᱨ ᱥᱩᱨ ᱠᱚᱨᱮ, ᱛᱟᱦᱞᱮ ᱱᱚᱰᱮ ᱢᱩᱠᱟᱹᱢ ᱜᱷᱟᱴ ᱦᱩᱭᱩᱜ ᱜᱮᱭᱟ 17 ᱛᱟᱹᱨᱤᱠᱷ᱾ ᱟᱨ ᱡᱟᱦᱟᱸᱭ ᱠᱚᱯᱮ ᱧᱮᱞ ᱠᱷᱟᱱ ᱱᱚᱣᱟ ᱵᱞᱚᱜ, ᱚᱵᱚᱥᱥᱳᱭ ᱱᱤᱭᱟᱹ ᱜᱮ ᱤᱧᱟᱹᱜ ᱛᱚᱨᱚᱯ, ᱢᱟᱱᱮ ᱤᱧᱟᱹᱜ ᱛᱚᱨᱚᱯ ᱠᱷᱚᱱᱤᱧ ᱵᱟᱲᱟᱭ ᱦᱚᱪᱚᱭᱮᱫ ᱵᱚᱱᱟ ᱡᱮ ᱜᱟᱯᱟ ᱫᱚ ᱢᱩᱠᱟᱹᱢ ᱜᱷᱟᱴ ᱨᱮ ᱮᱱᱮᱡ ᱥᱮᱨᱮᱧ ᱦᱩᱭᱩᱜ ᱜᱮᱭᱟ᱾ ᱛᱚ ᱦᱤᱡᱩᱜ ᱠᱷᱟᱱ ᱯᱮ, ᱱᱚᱜᱼᱚᱭ ᱛᱟᱨᱟ ᱱᱚᱰᱮ ᱜᱮ ᱢᱩᱠᱟᱹᱢ ᱜᱷᱟᱴ᱾ ᱡᱟᱝ ᱵᱟᱦᱟ ᱠᱚᱠᱚ ᱵᱚᱦᱮᱞ ᱜᱮᱭᱟ 17 ᱛᱟᱹᱨᱤᱠᱷ᱾ ᱛᱚ ᱱᱤᱭᱟᱹ ᱫᱷᱟᱣ ᱡᱩᱫᱤ ᱵᱟᱯᱮ ᱵᱟᱯᱮ ᱦᱮᱡ ᱫᱟᱲᱮᱭᱟᱜᱼᱟ, ᱛᱚ ᱚᱵᱚᱥᱥᱳᱭ ᱪᱮᱥᱴᱟᱭ ᱯᱮ ᱥᱟᱢᱱᱮ ᱵᱚᱪᱷᱚᱨ 17 ᱛᱟᱹᱨᱤᱠᱷ, 17 ᱡᱟᱱᱩᱣᱟᱨᱤ ᱨᱮ ᱱᱚᱰᱮ ᱡᱟᱝ ᱵᱟᱦᱟ ᱟᱹᱛᱩ ᱦᱩᱭᱩᱜ ᱜᱮᱭᱟ᱾ ᱛᱚ ᱢᱟᱱᱮ ᱡᱟᱝ ᱵᱟᱦᱟ ᱟᱹᱛᱩ ᱦᱩᱭᱩᱜ ᱜᱮᱭᱟ, ᱛᱟᱭ ᱚᱱᱟ ᱩᱯᱚᱞᱚᱠᱠᱷᱮ ᱮᱱᱮᱡ ᱥᱮᱨᱮᱧ ᱦᱩᱭᱩᱜ ᱜᱮᱭᱟ᱾ ᱛᱚ ᱮᱱᱮᱡ ᱥᱮᱨᱮᱧ ᱦᱩᱭᱩᱜ ᱜᱮᱭᱟ, ᱛᱚ ᱟᱹᱰᱤ ᱜᱮ ᱨᱟᱹᱥᱠᱟᱹ ᱵᱩᱡᱷᱟᱹᱜ ᱜᱮᱭᱟ᱾ ᱚᱱᱟᱛᱮ ᱥᱟᱠᱨᱟᱛ ᱢᱟᱱᱮ ᱟᱨᱚ ᱡᱟᱹᱥᱛᱤ ᱨᱟᱹᱥᱠᱟᱹ ᱵᱩᱡᱷᱟᱹᱜ ᱜᱮᱭᱟ ᱜᱟᱯᱟ ᱞᱮᱠᱟᱱ ᱫᱤᱱ ᱠᱷᱟᱹᱛᱤᱨ ᱛᱮ᱾ ᱛᱚ ᱡᱟᱦᱟᱸᱭ ᱠᱚᱯᱮ ᱱᱚᱣᱟ ᱵᱞᱚᱜ ᱯᱮ ᱧᱮᱞᱮᱫ ᱠᱷᱟᱱ ᱚᱵᱚᱥᱥᱳᱭ ᱦᱤᱡᱩᱜ ᱛᱟᱵᱚᱱ ᱯᱮ, ᱨᱟᱹᱥᱠᱟᱹᱭᱟᱵᱚᱱ ᱥᱟᱶᱛᱮ ᱜᱮ, ᱧᱟᱯᱟᱢᱚᱜᱼᱟ ᱵᱚᱱ᱾ ᱛᱚ ᱛᱩᱯᱩ ᱵᱟᱲᱟ ᱠᱟᱛᱮ ᱪᱟᱞᱟᱜ ᱦᱩᱭᱩᱜᱼᱟ᱾ ᱛᱚ ᱵᱚᱸᱜᱟ ᱨᱮ ᱪᱤᱞᱤ ᱦᱚᱸ ᱵᱟᱹᱱᱩᱜ ᱠᱚᱣᱟ, ᱡᱚᱛᱚ ᱠᱚ ᱥᱮᱱ ᱪᱟᱵᱟᱭᱮᱱᱟ, ᱥᱮᱛᱟᱜ ᱥᱮᱛᱟᱜ ᱠᱚ ᱪᱟᱞᱟᱣᱮᱱᱟ ᱛᱩᱯᱩ ᱯᱷᱟᱨᱪᱟ ᱠᱟᱛᱮ᱾ ᱛᱚ ᱦᱟᱡᱵᱮᱱᱰ ᱫᱚ ᱫᱷᱩᱯ ᱠᱟᱹᱴᱷᱤ ᱫᱷᱚᱨᱟᱭᱟ, ᱜᱚᱸᱜᱟ ᱢᱟ ᱫᱷᱚᱨᱟᱭᱮᱫ ᱠᱚᱣᱟ, ᱜᱚᱸᱜᱟ ᱨᱮ ᱠᱟᱹᱡ ᱯᱩᱡᱟᱹ ᱦᱩᱭᱩᱜ ᱠᱟᱱᱟ᱾ ᱛᱚ ᱱᱚᱜᱼᱚᱭ ᱫᱷᱩᱯ ᱠᱟᱹᱴᱷᱤ ᱠᱚᱭ ᱫᱷᱚᱨᱟᱭᱮᱫᱼᱟ᱾ ᱛᱩᱯᱩ ᱦᱩᱭ ᱠᱟᱛᱮ ᱚᱲᱟᱜ ᱞᱤᱧ ᱪᱟᱞᱟᱜ ᱞᱟᱹᱜᱤᱫ᱾ ᱟᱹᱰᱤ ᱡᱳᱨ ᱨᱮᱭᱟᱲ ᱠᱟᱱ ᱛᱟᱦᱮᱸᱫ᱾ ᱦᱳᱭ᱾ ᱛᱚ ᱢᱤᱫ ᱫᱷᱟᱣ ᱰᱩᱵᱩᱡ ᱥᱤᱛᱩᱝ ᱠᱟᱜ ᱛᱮᱜᱮ ᱵᱮᱥ ᱵᱩᱡᱷᱟᱹᱜ ᱠᱟᱱᱟ᱾ ᱦᱳᱭ, ᱢᱤᱫ ᱫᱷᱟᱣ ᱰᱩᱵᱩᱡ ᱯᱚᱨ ᱫᱚ ᱟᱫᱚ ᱨᱮᱭᱟᱲ ᱵᱟᱝ ᱵᱩᱡᱷᱟᱹᱜ ᱠᱟᱱᱟ᱾ ᱦᱳᱭ᱾ ᱠᱤᱱᱛᱩ ᱞᱟᱦᱟ ᱨᱮᱜᱮ ᱫᱚᱢᱮ ᱨᱮᱭᱟᱲ ᱵᱩᱡᱷᱟᱹᱜ ᱠᱟᱱᱟ, ᱪᱤᱠᱟᱹᱛᱤᱧ ᱰᱩᱵᱩᱡᱚᱜᱼᱟ? ᱦᱮᱸ, ᱛᱩᱯᱩ ᱦᱩᱭᱱᱟ ᱱᱤᱭᱟᱹ ᱵᱚᱪᱷᱚᱨ ᱞᱮᱠᱟ ᱫᱚ᱾ ᱦᱳᱭ, ᱱᱤᱭᱟᱹ ᱵᱚᱪᱷᱚᱨ ᱞᱮᱠᱟ ᱛᱩᱯᱩ ᱦᱩᱭᱱᱟ᱾ ᱱᱤᱛᱚᱜ ᱫᱚ ᱚᱲᱟᱜ ᱪᱟᱞᱟᱜ ᱦᱩᱭᱩᱜᱼᱟ, ᱫᱟᱠᱟ ᱠᱚ ᱫᱚᱢᱮ ᱨᱮᱸᱜᱮᱡ ᱠᱟᱱᱟ, ᱡᱮᱦᱮᱛᱩ ᱵᱮ ᱴᱟᱭᱤᱢ ᱞᱤᱧ ᱦᱮᱡ ᱟᱠᱟᱱᱟ᱾ ᱛᱚ ᱱᱚᱜᱼᱚ ᱱᱚᱝᱠᱟ ᱛᱮᱦᱮᱧ ᱜᱚᱸᱜᱟ ᱨᱮ ᱛᱩᱯᱩ ᱦᱩᱭᱱᱟ, ᱟᱹᱰᱤ ᱨᱟᱹᱥᱠᱟᱹ ᱜᱮ ᱵᱩᱡᱽ ᱮᱱᱟ᱾ ᱧᱩᱛᱩᱢ ᱟᱸᱡᱚᱢ ᱛᱮᱜᱮ ᱢᱟᱱᱮ ᱤᱭᱟᱹ ᱵᱩᱡᱷᱟᱹᱜ ᱜᱮᱭᱟ, ᱵᱚᱛᱚᱨ ᱵᱩᱡᱷᱟᱹᱜ ᱜᱮᱭᱟ᱾ ᱢᱤᱫ ᱫᱷᱟᱣᱢ ᱡᱚᱵᱮ ᱞᱮᱱᱠᱷᱟᱱ ᱮᱛᱚ ᱫᱟᱨᱩᱱ ᱵᱩᱡᱷᱟᱹᱜ ᱜᱮᱭᱟ, ᱵᱟᱝ ᱤᱧ ᱢᱟ ᱟᱹᱰᱤ ᱨᱟᱹᱥᱠᱟᱹᱧ ᱵᱩᱡᱽ ᱜᱮᱭᱟ ᱜᱚᱸᱜᱟ ᱨᱮ ᱛᱩᱯᱩᱱ᱾ ᱛᱟᱭ ᱚᱱᱟ ᱠᱷᱟᱹᱛᱤᱨ ᱜᱤᱧ ᱫᱟᱹᱲ ᱦᱮᱡ ᱜᱚᱫᱚᱜ ᱜᱮᱭᱟ ᱜᱚᱸᱜᱟ ᱛᱩᱯᱩᱱ᱾ ᱵᱚᱸᱜᱟ ᱠᱚ᱾ ᱦᱮᱸ, ᱟᱨ ᱱᱚᱜᱼᱚ ᱱᱚᱰᱮ ᱠᱟᱹᱞᱤ ᱯᱩᱡᱟᱹ ᱦᱚᱞᱟ ᱯᱩᱥ ᱠᱟᱹᱞᱤ ᱦᱩᱭᱱᱟ ᱢᱚᱱᱮ ᱦᱚᱭ᱾ ᱦᱮᱸ᱾ ᱢᱟᱱᱮ ᱚᱱᱟ ᱛᱮᱜᱮ ᱦᱚᱭᱛᱳ ᱠᱚ ᱫᱚᱦᱚ ᱟᱠᱟᱫ ᱠᱚᱣᱟ, ᱠᱟᱨᱚᱱ ᱯᱩᱥ ᱠᱟᱹᱞᱤ ᱨᱮᱜᱮ, ᱢᱟᱱᱮ ᱯᱩᱥ ᱠᱟᱹᱞᱤ ᱵᱚᱞᱮ ᱢᱤᱫᱴᱟᱝ ᱯᱩᱡᱟᱹ ᱦᱩᱭᱩᱜ ᱜᱮᱭᱟ᱾ ᱢᱟ ᱢᱚᱱᱥᱟ᱾ ᱛᱚ, ᱢᱟ ᱢᱚᱱᱥᱟ᱾ ᱦᱮᱸ, ᱟᱫᱚ ᱯᱩᱡᱟᱹᱭ ᱜᱮᱭᱟ ᱠᱚ, ᱡᱟᱦᱟᱸᱭ ᱡᱟᱦᱟᱱ ᱫᱟᱜ ᱯᱮᱨᱮᱡ ᱞᱮᱱᱠᱷᱟᱱ ᱡᱚᱠᱷᱚᱱᱮ ᱯᱩᱡᱟᱹᱭᱟ᱾ ᱦᱮᱸ᱾ ᱛᱚ ᱱᱤᱛᱚᱜ 4ᱴᱮ ᱜᱟᱱ ᱵᱟᱡᱟᱜ ᱠᱟᱱᱟ, ᱪᱚ ᱟᱫᱚ ᱚᱲᱟᱜ ᱪᱟᱞᱟᱜ ᱦᱩᱭᱩᱜᱼᱟ᱾ ᱢᱟ ᱮᱱᱠᱷᱟᱱ ᱱᱚᱣᱟ ᱵᱞᱚᱜ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱦᱳᱭ, ᱮᱠᱫᱚᱢ᱾ ᱪᱮᱫ ᱮᱢ ᱞᱟᱹᱭᱮᱜᱼᱟ? ᱦᱳᱭ, ᱮᱠᱫᱚᱢ ᱢᱚᱱᱮ ᱠᱩᱥᱤ ᱠᱟᱛᱮ᱾ ᱜᱮᱰᱮ ᱠᱚ ᱡᱟ ᱡᱚᱢ ᱠᱚ ᱧᱟᱢ ᱟᱠᱟᱫᱼᱟ ᱟᱹᱰᱤ ᱡᱳᱨ᱾ ᱦᱮᱸ᱾